ᱦᱟᱭ, ᱦᱮᱞᱳ ᱜᱟᱛᱮ ᱠᱚ, ᱟᱨ ᱪᱮᱫ ᱞᱮᱠᱟ ᱦᱮᱱᱟᱜ ᱵᱟᱲᱟ ᱯᱮᱭᱟ? ᱟᱨ ᱟᱥᱟᱭᱮᱫ ᱟᱹᱧ ᱦᱟᱸᱜ ᱡᱚᱛᱚ ᱦᱚᱲ ᱱᱟᱯᱟᱭ ᱨᱮᱜᱮ ᱦᱮᱱᱟᱜ ᱯᱮᱭᱟ ᱟᱨ ᱱᱟᱯᱟᱭ ᱜᱮ ᱛᱟᱦᱮᱱ ᱯᱮ᱾ ᱟᱨ ᱟᱞᱮ ᱦᱚᱸ ᱱᱤᱭᱟᱹ ᱵᱟᱨᱥᱤᱧ ᱫᱚ ᱱᱟᱯᱟᱭ ᱜᱮ ᱦᱮᱱᱟᱜ ᱞᱮᱭᱟ᱾ ᱛᱚ ᱛᱮᱦᱮᱧ ᱫᱚ ᱱᱟᱣᱟᱱᱟᱜ ᱵᱷᱤᱰᱤᱭᱳ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱫᱮᱞᱟ ᱵᱚᱱ ᱧᱮᱞᱟ ᱛᱮᱦᱮᱧ ᱫᱚ ᱪᱮᱫ ᱠᱚ ᱠᱟᱹᱢᱤ ᱦᱩᱭᱩᱜᱼᱟ ᱟᱨ ᱪᱮᱫ ᱠᱚᱧ ᱪᱤᱠᱟᱹᱭᱟ, ᱚᱱᱟᱧ ᱫᱮᱠᱷᱟᱣ ᱟᱯᱮᱭᱟ᱾ ᱛᱚ ᱜᱟᱛᱮ ᱠᱚ, ᱱᱚᱜᱼᱚᱭ ᱯᱮ ᱧᱮᱞᱮᱫ ᱜᱮᱭᱟ, ᱱᱚᱣᱟ ᱫᱚ ᱫᱮᱥᱤ ᱥᱤᱢ ᱡᱤᱞ ᱠᱟᱱᱟ᱾ ᱟᱨ ᱱᱚᱣᱟ ᱫᱚ ᱩᱛᱩᱭᱟᱵᱚᱱ ᱦᱟᱸᱜ ᱟᱨ ᱠᱚᱥᱟ ᱱᱚᱣᱟ ᱫᱚ ᱦᱟᱸᱜ᱾ ᱟᱨ ᱢᱤᱫᱴᱤᱡ ᱟᱭᱴᱮᱢ ᱤᱧ ᱫᱮᱠᱷᱟᱣ ᱟᱯᱮ ᱠᱟᱱᱟ, ᱫᱮᱞᱟ ᱵᱚᱱ ᱧᱮᱞᱟ᱾ ᱱᱚᱜᱼᱚᱭ ᱱᱚᱣᱟ ᱫᱚ ᱪᱚᱴ ᱠᱟᱴᱟ ᱠᱚ ᱟᱨ ᱡᱤᱞ ᱠᱚ ᱢᱮᱥᱟᱢᱤᱥᱤ ᱦᱮᱱᱟᱜᱼᱟ᱾ ᱟᱨ ᱱᱚᱣᱟ ᱨᱮᱱᱟᱜ ᱪᱮᱫ ᱟᱭᱴᱮᱢ ᱤᱧ ᱵᱮᱱᱟᱣᱟ ᱱᱟᱦᱟᱜ, ᱚᱱᱟ ᱵᱷᱞᱚᱜ ᱜᱮ ᱛᱮᱦᱮᱧ ᱫᱚᱵᱚᱱ ᱧᱮᱞᱟ᱾ ᱦᱟᱭ, ᱪᱚᱞᱚ ᱵᱚᱱ ᱮᱦᱚᱵ ᱞᱮᱜᱮ᱾ ᱱᱚᱜᱼᱚᱭ ᱱᱚᱣᱟ ᱫᱚ ᱛᱩᱲᱤ ᱥᱩᱱᱩᱢ ᱜᱮ, ᱟᱨ ᱱᱚᱰᱮ ᱠᱚᱲᱦᱟ ᱞᱚᱞᱚ ᱴᱷᱤᱠ ᱟᱠᱟᱱᱟ ᱛᱤᱧ, ᱥᱩᱱᱩᱢᱤᱧ ᱫᱩᱞᱮᱜᱼᱟ᱾ ᱥᱩᱱᱩᱢ ᱞᱚᱞᱚᱭᱮᱱᱟ, ᱠᱷᱟᱸᱡᱚ ᱵᱚᱱ ᱮᱦᱚᱵᱟ᱾ ᱟᱨ ᱛᱷᱟᱢᱵᱱᱮᱞ ᱨᱮᱢᱟ ᱯᱮ ᱧᱮᱞ ᱠᱮᱫ ᱜᱮᱭᱟ, ᱟᱨ ᱴᱷᱤᱠᱟᱹ ᱠᱮᱜᱼᱟ ᱪᱮ ᱱᱟᱦᱟᱜ ᱯᱮ ᱵᱟᱝᱟ, ᱛᱚ ᱧᱮᱞ ᱯᱮ ᱱᱟᱦᱟᱜ ᱢᱟᱲᱟᱝ ᱥᱮᱫ᱾ ᱱᱚᱜᱼᱚᱭ ᱨᱚᱦᱚᱲ ᱢᱟᱹᱨᱤᱪ ᱟᱨ ᱱᱚᱣᱟ ᱛᱮᱡᱽ ᱯᱚᱛᱨᱚ ᱵᱟᱨᱭᱟ ᱟᱨ ᱱᱚᱣᱟ ᱜᱚᱴᱟ ᱢᱚᱥᱞᱟ ᱠᱚᱧ ᱮᱢ ᱧᱚᱜᱮᱜᱼᱟ᱾ ᱟᱨ ᱱᱤᱛᱚᱜ ᱫᱚ ᱯᱮᱸᱭᱟᱡᱽ᱾ ᱟᱨ ᱱᱚᱣᱟ ᱯᱮᱸᱭᱟᱡᱽ ᱨᱮᱱᱟᱜ ᱠᱚᱞᱚᱨ ᱠᱤᱪᱷᱩ ᱵᱚᱱ ᱵᱚᱫᱚᱞ ᱦᱚᱪᱚᱣᱟᱜᱼᱟ, ᱱᱟᱦᱟᱜ ᱟᱨᱟᱜ ᱧᱚᱜ ᱦᱚᱪᱚᱣᱟᱜᱼᱟ ᱵᱚᱱ ᱯᱮᱸᱭᱟᱡᱽ ᱠᱟᱹᱡ᱾ ᱛᱚᱵᱮ ᱦᱟᱭ ᱥᱟᱱᱟᱢ ᱠᱚ ᱡᱚᱦᱟᱨ ᱜᱮ᱾ ᱤᱧ ᱵᱟᱹᱧ ᱦᱮᱡ ᱞᱮᱱ ᱛᱟᱦᱮᱸᱫ, ᱟᱫᱚ ᱡᱚᱦᱟᱨ ᱠᱚ ᱵᱟᱹᱧ ᱡᱚᱦᱟᱨ ᱟᱠᱟᱫ ᱯᱮ ᱛᱟᱦᱮᱸᱫ, ᱛᱚᱵᱮᱧ ᱡᱚᱦᱟᱨ ᱟᱯᱮ ᱠᱟᱱᱟ, ᱡᱚᱦᱟᱨ ᱜᱮ᱾ ᱛᱚ ᱵᱟᱱᱟ ᱦᱚᱲ ᱛᱮ ᱛᱮᱦᱮᱧ ᱞᱤᱧ ᱨᱩᱥᱟᱹᱭᱮᱜᱼᱟ, ᱠᱷᱟᱹᱞᱤ ᱜᱮ ᱮᱲᱮ ᱠᱟᱛᱷᱟ, ᱠᱷᱟᱹᱞᱤᱧ ᱜᱚᱲᱚ ᱧᱚᱜ ᱟᱭ ᱠᱟᱱᱟ᱾ ᱱᱩᱭ ᱫᱚ ᱪᱮᱫ ᱞᱮᱠᱟ ᱨᱩᱥᱟᱹᱭᱮᱜᱼᱟ, ᱪᱮᱫ ᱮ ᱨᱩᱥᱟᱹᱭᱮᱜᱼᱟ? ᱯᱟᱞᱮᱱ ᱱᱚᱣᱟ ᱡᱟᱦᱟᱸᱧ ᱟᱭᱴᱮᱢ ᱤᱧ ᱧᱮᱞᱮᱜᱼᱟ ᱪᱮ, ᱱᱚᱣᱟ ᱱᱤᱦᱟᱹᱛᱤ ᱡᱤᱞ ᱜᱮ ᱦᱩᱭ ᱠᱚᱜᱼᱟ ᱯᱟᱞᱮᱱ᱾ ᱟᱫᱚ ᱤᱧ ᱦᱚᱸ ᱵᱟᱹᱧ ᱛᱟᱦᱮᱸ ᱠᱟᱱᱟ, ᱵᱟᱦᱨᱮ ᱤᱧ ᱪᱟᱞᱟᱣ ᱞᱮᱱ ᱛᱟᱦᱮᱸᱫ, ᱴᱟᱴᱟ ᱥᱮᱫ ᱤᱧ ᱪᱟᱞᱟᱣ ᱞᱮᱱ ᱛᱟᱦᱮᱸᱫ, ᱱᱤᱛᱚᱜ ᱩᱛᱟᱹᱨᱤᱧ ᱦᱤᱡᱩᱜ ᱠᱟᱱᱟ᱾ ᱛᱚ ᱡᱟ ᱦᱩᱭᱩᱜ, ᱫᱮᱞᱟ ᱱᱤᱛᱚᱜ ᱵᱚᱱ ᱜᱚᱲᱚ ᱦᱚᱸᱵᱚᱱ ᱜᱚᱲᱚ ᱧᱚᱜ ᱟᱭᱟ᱾ ᱱᱚᱜᱼᱚᱭ ᱯᱮᱸᱭᱟᱡᱽ ᱟᱨᱟᱜ ᱮᱱᱟ᱾ ᱟᱨ ᱱᱤᱛᱚᱜ ᱫᱚ ᱱᱚᱣᱟ ᱯᱮᱸᱭᱟᱡᱽ ᱯᱮᱥᱴ ᱵᱚᱱ ᱯᱚᱠᱟᱣᱟ᱾ ᱱᱚᱣᱟ 2 ᱪᱟᱢᱚᱪ ᱤᱧ ᱠᱷᱟᱸᱡᱚᱭᱮᱫᱼᱟ, ᱡᱟᱹᱥᱛᱤ ᱫᱚ ᱵᱟᱝᱜᱮ᱾ ᱱᱚᱜᱼᱚᱭ ᱯᱮᱸᱭᱟᱡᱽ ᱨᱮᱱᱟᱜ ᱠᱟᱞᱟᱨ ᱵᱚᱫᱚᱞ ᱮᱱᱟ ᱟᱨ ᱱᱤᱛᱚᱜ ᱫᱚᱵᱚᱱ ᱞᱟᱜᱟᱣᱟ ᱱᱚᱣᱟ ᱫᱚ ᱨᱟᱹᱥᱩᱱ, ᱚᱫᱟ, ᱡᱤᱨᱟ ᱠᱚ ᱟᱨ ᱨᱚᱦᱚᱲ ᱢᱟᱹᱨᱤᱪ ᱠᱚ, ᱱᱚᱣᱟᱧ ᱯᱮᱥᱴ ᱟᱠᱟᱫ ᱢᱤᱫ ᱴᱷᱮᱱ, ᱱᱚᱣᱟᱧ ᱮᱢᱮᱜᱼᱟ᱾ ᱱᱚᱣᱟ 2 ᱪᱟᱢᱚᱪ ᱟᱫᱷᱟᱧ ᱮᱢ ᱠᱮᱜᱼᱟ᱾ ᱟᱨ ᱱᱤᱛᱚᱜ ᱫᱚᱵᱚᱱ ᱞᱟᱜᱟᱣᱟ ᱱᱚᱣᱟ ᱫᱚ ᱪᱤᱠᱮᱱ ᱢᱚᱥᱞᱟ᱾ ᱱᱚᱣᱟ 1 ᱪᱟᱢᱚᱪ ᱞᱮᱠᱟᱧ ᱮᱢ ᱠᱮᱜᱼᱟ ᱢᱟᱨᱟᱝ ᱪᱟᱢᱚᱪ ᱛᱮ᱾ ᱟᱨ ᱱᱚᱣᱟ ᱫᱚ ᱥᱟᱥᱟᱝ ᱜᱩᱸᱰᱟᱹ, ᱱᱚᱣᱟ ᱫᱚ ᱦᱟᱲᱦᱟᱫ ᱢᱟᱹᱨᱤᱪ ᱠᱟᱱᱟ, ᱱᱚᱣᱟ ᱫᱚ ᱠᱚᱞᱚᱨ ᱢᱟᱹᱨᱤᱪ, ᱱᱚᱣᱟ ᱫᱚ ᱢᱟᱥᱴᱟᱨ ᱢᱚᱥᱞᱟ, ᱟᱨ ᱫᱷᱚᱱᱤᱭᱟ, ᱡᱤᱨᱟ, ᱡᱤᱨᱟ ᱯᱟᱣᱰᱟᱨ ᱟᱨ ᱜᱚᱨᱚᱢ ᱢᱚᱥᱞᱟ᱾ ᱱᱚᱣᱟ ᱠᱚᱫᱚ ᱢᱤᱫ ᱫᱷᱟᱣ ᱛᱤᱧ ᱠᱷᱟᱸᱡᱚ ᱠᱮᱜᱼᱟ᱾ ᱟᱨ ᱱᱤᱛᱚᱜ ᱵᱮᱥ ᱞᱮᱠᱟ ᱵᱚᱱ ᱜᱷᱟᱱᱴᱟᱭᱟ᱾ ᱟᱨ ᱱᱤᱛᱚᱜ ᱫᱚ ᱰᱷᱟᱠᱚᱱ ᱵᱚᱱ ᱞᱟᱜᱟᱣ ᱠᱟᱜᱼᱟ, ᱠᱚᱢ ᱟᱸᱪᱚ ᱛᱮ ᱠᱟᱹᱡ ᱤᱥᱤᱱ ᱦᱚᱪᱚᱣᱟᱜ ᱵᱚᱱ ᱢᱚᱥᱞᱟ᱾ ᱱᱤᱛᱚᱜ ᱢᱚᱥᱞᱟ ᱵᱚᱱ ᱧᱮᱞ ᱧᱚᱜ ᱞᱮᱜᱮ᱾ ᱱᱚᱜᱼᱚᱭ ᱥᱩᱱᱩᱢ ᱠᱚ ᱚᱰᱚᱠ ᱮᱱᱟ᱾ ᱟᱨ ᱛᱟᱞᱟᱨᱤᱧ ᱜᱷᱟᱱᱴᱟᱣᱟᱜ ᱠᱟᱱ ᱛᱟᱦᱮᱸ ᱫᱚ, ᱟᱨ ᱱᱚᱣᱟ ᱢᱚᱥᱞᱟ ᱯᱩᱨᱟᱹᱯᱩᱨᱤ ᱦᱩᱭᱮᱱᱟ ᱱᱤᱛᱚᱜ ᱫᱚ᱾ ᱟᱨ ᱱᱤᱛᱚᱜ ᱫᱚ ᱡᱤᱞ ᱵᱚᱱ ᱠᱷᱟᱸᱡᱚᱭᱟ᱾ ᱱᱚᱜᱼᱚ ᱱᱚᱝᱠᱟ ᱜᱷᱟᱱᱴᱟ ᱜᱷᱟᱱᱴᱟ ᱛᱮ ᱢᱚᱥᱞᱟ ᱠᱚ ᱯᱩᱨᱟᱹᱧ ᱜᱷᱟᱱᱴᱟ ᱢᱮᱥᱟ ᱠᱮᱜᱼᱟ᱾ ᱟᱨ ᱱᱤᱛᱚᱜ ᱫᱚᱵᱚᱱ ᱦᱟᱹᱨᱩᱵ ᱠᱟᱜᱼᱟ᱾ ᱱᱚᱜᱼᱚᱭ ᱯᱮ ᱧᱮᱞᱮᱜᱼᱟ ᱜᱟᱛᱮ ᱠᱚ, ᱱᱚᱣᱟ ᱪᱮᱫ ᱠᱟᱱᱟ? ᱱᱚᱜᱼᱚᱭ ᱧᱮᱞ ᱴᱷᱤᱠᱟᱹᱜ ᱠᱟᱱ ᱜᱮᱭᱟ ᱱᱟᱦᱟᱜ, ᱱᱚᱣᱟ ᱫᱚ ᱟᱫᱽᱣᱟ ᱪᱟᱣᱞᱮ ᱠᱟᱱᱟ᱾ ᱟᱨ ᱱᱚᱣᱟ ᱟᱭᱴᱮᱢ ᱨᱮ ᱱᱚᱣᱟ ᱜᱮ ᱱᱟᱦᱟᱜ ᱤᱧ ᱢᱮᱥᱟᱭᱟ᱾ ᱛᱚ ᱱᱤᱛᱚᱜ ᱵᱚᱱ ᱧᱮᱞ ᱞᱮᱜᱮ ᱟᱨᱦᱚᱸ᱾ ᱱᱚᱜᱼᱚ ᱱᱚᱝᱠᱟ ᱯᱩᱨᱟᱹ ᱠᱚᱥᱟᱭ᱾ ᱱᱤᱛᱚᱜ ᱫᱚ ᱫᱟᱜ ᱵᱚᱱ ᱫᱩᱞᱟᱜᱼᱟ᱾ ᱫᱟᱜ ᱫᱚ ᱱᱚᱣᱟ ᱞᱚᱞᱚ ᱴᱷᱤᱠ ᱟᱠᱟᱫ ᱱᱟᱦᱟᱜ ᱤᱧ᱾ ᱞᱚᱞᱚ ᱫᱟᱜ ᱫᱩᱞᱟᱜ ᱠᱷᱟᱱ ᱪᱮᱫ ᱞᱚᱜᱚᱱ ᱜᱮ ᱦᱮᱰᱮᱡᱚᱜᱼᱟ ᱟᱨ ᱟᱭᱥᱟ ᱦᱚᱸ ᱩᱱᱟᱹᱜ ᱵᱟᱭ ᱵᱩᱡᱷᱟᱹᱜᱼᱟ᱾ ᱟᱨ ᱱᱤᱛᱚᱜ ᱵᱚᱱ ᱟᱨ ᱢᱤᱫ ᱰᱚᱸᱰᱮᱠ ᱵᱚᱱ ᱛᱮᱱ ᱠᱟᱜᱼᱟ, ᱯᱩᱨᱟᱹ ᱦᱮᱰᱮᱡ ᱜᱚᱫᱚᱜᱼᱟ ᱤᱱᱟᱹ ᱫᱚ ᱥᱚᱸᱜᱮ᱾ ᱜᱟᱛᱮ ᱠᱚ, ᱱᱚᱜᱼᱚᱭ ᱱᱤᱛᱚᱜ ᱵᱚᱱ ᱧᱮᱞᱟ, ᱱᱚᱜᱼᱚᱭ ᱯᱩᱨᱟᱹ ᱦᱮᱰᱮᱡᱚᱜ ᱠᱟᱱᱟ᱾ ᱟᱨ ᱪᱮᱫ ᱤᱧ ᱞᱟᱹᱭ ᱟᱯᱮᱭᱟ, ᱟᱯᱮ ᱥᱟᱶ ᱜᱟᱞᱢᱟᱨᱟᱣ ᱛᱮ ᱵᱩᱞᱩᱝ ᱮᱢ ᱤᱧ ᱦᱤᱲᱤᱧ ᱞᱮᱫᱼᱟ, ᱟᱫᱚ ᱱᱤᱛᱚᱜ ᱵᱩᱞᱩᱝ ᱤᱧ ᱞᱟᱜᱟᱣᱟᱜ ᱠᱟᱱᱟ, 3 ᱪᱟᱢᱚᱪ ᱤᱧ ᱞᱟᱜᱟᱣᱟᱜ ᱠᱟᱱᱟ᱾ ᱟᱨ ᱱᱤᱛᱚᱜ ᱵᱚᱱ ᱜᱷᱟᱱᱴᱟ ᱧᱚᱜᱟ᱾ ᱱᱚᱜᱼᱚᱭ ᱯᱩᱨᱟᱹ ᱦᱮᱰᱮᱡᱚᱜ ᱠᱟᱱᱟ ᱟᱨ ᱫᱟᱜ ᱠᱚ ᱦᱮᱱᱟᱜᱼᱟ᱾ ᱟᱨ ᱱᱤᱛᱚᱜ ᱫᱚ ᱱᱚᱣᱟ ᱨᱮᱵᱚᱱ ᱮᱨᱟᱜᱼᱟ᱾ ᱱᱚᱜᱼᱚᱭ ᱱᱚᱣᱟ ᱫᱚ ᱟᱫᱽᱣᱟ ᱪᱟᱣᱞᱮ ᱜᱮ, ᱱᱚᱣᱟ ᱠᱟᱹᱡ ᱤᱧ ᱜᱨᱟᱭᱱᱰᱤᱝ ᱧᱚᱜ ᱟᱠᱟᱫᱼᱟ, ᱱᱚᱝᱠᱟ ᱨᱚᱦᱚᱲ ᱜᱮ ᱤᱧ ᱫᱩᱧ ᱜᱨᱟᱭᱱᱰᱤᱝ ᱟᱠᱟᱫᱼᱟ᱾ ᱟᱨ ᱱᱤᱛᱚᱜ ᱵᱚᱱ ᱮᱨᱟ᱾ ᱮ ᱜᱚ, ᱚᱠᱟᱭᱮᱱᱟᱢ ᱜᱚ? ᱫᱮᱞᱟ ᱫᱮᱞᱟ, ᱦᱮᱞᱯ ᱧᱚᱜᱤᱧ ᱢᱮ᱾ ᱚᱠᱟᱭᱮᱱ ᱪᱚ ᱵᱮᱴᱟ ᱵᱟᱵᱟ, ᱞᱚᱜᱚᱱ ᱦᱤᱡᱩᱜ ᱢᱮ᱾ ᱦᱮᱡ ᱮᱱᱟᱹᱧ᱾ ᱪᱚᱞᱚ ᱪᱚᱞᱚ, ᱟᱢ ᱮᱨᱟᱢ ᱥᱮᱢ ᱜᱷᱟᱱᱴᱟᱭᱟ? ᱤᱧ ᱮᱨᱟ᱾ ᱟᱢ ᱮᱨᱟᱢ? ᱟᱫᱚ ᱪᱚ, ᱮᱨ ᱢᱮ ᱛᱚᱵᱮ, ᱤᱧ ᱜᱷᱟᱱᱴᱟᱭᱟ᱾ ᱪᱤᱠᱟᱹᱛᱮ ᱱᱚᱣᱟ ᱢᱟ ᱰᱩᱸᱵᱩᱜᱚᱜᱼᱟ ᱥᱮ? ᱦᱚᱸ, ᱠᱚᱢ ᱠᱚᱢ ᱜᱮ᱾ ᱟᱨ ᱱᱤᱛᱚᱜ ᱫᱚ ᱟᱧᱪᱚ ᱫᱚ ᱠᱚᱢ ᱟᱠᱟᱱᱟ ᱤᱧ ᱦᱟᱸᱜ᱾ ᱟᱨ ᱱᱚᱜᱼᱚ ᱱᱚᱝᱠᱟ ᱵᱟᱨ ᱦᱚᱲ ᱛᱮᱞᱤᱧ ᱮᱨᱮᱜᱼᱟ, ᱵᱟᱨ ᱦᱚᱲ ᱛᱮᱞᱤᱧ ᱠᱟᱹᱢᱤ ᱠᱟᱱᱟ ᱱᱟᱦᱟᱜ᱾ ᱟᱡ ᱮ ᱮᱨᱮᱜᱼᱟ, ᱤᱧᱤᱧ ᱜᱷᱟᱱᱴᱟᱭᱮᱜᱼᱟ᱾ ᱛᱚᱵᱮ ᱨᱮᱥᱮ ᱵᱟᱨ ᱯᱷᱩᱲᱩᱜ ᱤᱢᱟᱹᱧᱟ, ᱵᱟᱠᱷᱟᱱ ᱵᱟᱭ ᱤᱢᱟᱹᱧᱟ᱾ ᱟᱨ ᱠᱟᱹᱢᱤ ᱵᱟᱭ ᱜᱚᱲᱚᱣᱟᱹᱧ ᱠᱷᱟᱱ ᱫᱚ ᱩᱱᱤ ᱫᱚ ᱠᱚᱢ ᱜᱮ ᱪᱮ᱾ ᱡᱚᱛᱚ ᱢᱤᱫ ᱫᱷᱟᱣ ᱛᱮ ᱮᱢ ᱠᱷᱟᱱ ᱵᱟᱭ ᱜᱟᱱᱚᱜᱼᱟ? ᱵᱟᱝ ᱜᱮ, ᱚᱱᱠᱟ ᱫᱚ ᱵᱟᱭ ᱜᱟᱱᱚᱜᱼᱟ, ᱰᱩᱸᱵᱩᱜᱚᱜᱼᱟ ᱪᱮ᱾ ᱰᱩᱸᱵᱩᱜᱚᱜᱼᱟ? ᱟᱫᱚ ᱰᱩᱸᱵᱩᱜᱚᱜᱼᱟ᱾ ᱚ ᱵᱟᱵᱟ, ᱤᱧ ᱢᱮᱱᱟ ᱥᱤᱫᱷᱟᱹ ᱮᱨ ᱠᱮᱫᱟ ᱯᱮ ᱦᱩᱱᱟᱹᱝ᱾ ᱞᱮᱴᱚ ᱫᱚ ᱠᱚᱢ ᱠᱚᱢ ᱠᱚ ᱮᱨᱟ᱾ ᱦᱚᱸ ᱦᱚᱸ, ᱤᱱᱟᱹᱜ ᱜᱮ, ᱤᱱᱟᱹᱜ ᱜᱮ ᱮᱨ ᱢᱮ, ᱵᱟᱠᱷᱟᱱ ᱱᱟᱦᱟᱜ ᱯᱩᱨᱟᱹ ᱤᱭᱟᱹ ᱜᱚᱫᱚᱜᱼᱟ ᱛᱟᱞᱟᱝ, ᱫᱟᱜ ᱚᱨᱟᱭ᱾ ᱠᱷᱟᱹᱞᱤ ᱞᱮᱴᱚ ᱨᱮᱢᱟ ᱡᱤᱞ ᱜᱮ ᱧᱮᱞᱚᱜ ᱠᱟᱱ ᱫᱚ᱾ ᱦᱳᱭ, ᱞᱮᱴᱚ ᱨᱮᱦᱚᱸ ᱡᱤᱞ ᱵᱟᱝ ᱡᱚᱢ ᱧᱟᱢᱚᱜ ᱠᱷᱟᱱ ᱢᱟ, ᱢᱟᱱᱮ ᱡᱤᱞ ᱞᱮᱴᱚ ᱞᱮᱠᱟ ᱵᱟᱭ ᱵᱩᱡᱷᱟᱹᱜᱼᱟ ᱪᱮ? ᱪᱮ ᱪᱮᱫ ᱯᱮ ᱢᱮᱱᱮᱫᱼᱟ ᱢᱟᱥᱮ ᱜᱟᱛᱮ ᱠᱚ? ᱠᱚᱢᱮᱱᱴ ᱠᱟᱛᱮ ᱞᱟᱹᱭ ᱟᱠᱚ ᱢᱮ᱾ ᱠᱚᱢᱮᱱᱴ ᱠᱟᱛᱮ ᱱᱟᱦᱟᱜ ᱞᱟᱹᱭ ᱯᱮ᱾ ᱱᱚᱣᱟ ᱫᱚ ᱪᱮᱫ ᱟᱨᱦᱚᱸ ᱤᱥᱤᱱᱚᱜᱼᱟ ᱥᱮ ᱪᱮᱫ? ᱦᱚᱸ, ᱤᱥᱤᱱᱚᱜᱼᱟ ᱱᱚᱣᱟ ᱫᱚ᱾ ᱱᱚᱣᱟ ᱫᱚ ᱜᱨᱟᱭᱱᱰᱤᱝ ᱟᱠᱟᱫ ᱟᱹᱧ ᱥᱮ, ᱮᱱᱠᱷᱟᱱ ᱫᱚ ᱞᱚᱜᱚᱱ ᱜᱮ ᱤᱥᱤᱱᱚᱜᱼᱟ᱾ ᱜᱷᱟᱱᱴᱟ ᱜᱷᱟᱱᱴᱟ ᱛᱮᱜᱮ ᱤᱥᱤᱱᱚᱜᱼᱟ᱾ ᱜᱷᱟᱱᱴᱟ ᱜᱷᱟᱱᱴᱟ ᱛᱮᱜᱮ ᱤᱥᱤᱱᱚᱜᱼᱟ ᱱᱟᱦᱟᱜ᱾ ᱢᱮᱱᱮᱧ ᱟᱲᱟᱜ ᱞᱮᱠᱟᱢ ᱜᱷᱟᱱᱴᱟ ᱠᱮᱫ ᱫᱚ᱾ ᱡᱤᱞ ᱢᱟ ᱮᱱᱟᱝ ᱨᱮ ᱤᱥᱤᱱ ᱴᱷᱤᱠ ᱟᱠᱟᱱᱟ᱾ ᱟᱹᱰᱤ ᱜᱷᱟᱹᱲᱤᱡ ᱠᱚᱥᱟ ᱠᱟᱛᱮ ᱫᱟᱜ ᱫᱩᱞ ᱠᱟᱛᱮᱧ ᱦᱮᱰᱮᱡ ᱠᱮᱫ ᱟᱹᱰᱤ ᱜᱷᱟᱹᱲᱤᱡ᱾ ᱮᱱᱠᱷᱟᱱ ᱡᱤᱞ ᱠᱚᱫᱚ ᱤᱥᱤᱱ ᱪᱟᱵᱟ ᱟᱠᱟᱱᱟ᱾ ᱱᱤᱛᱚᱜ ᱫᱚ ᱱᱚᱣᱟ ᱢᱟᱹᱨᱠᱷᱩ ᱤᱥᱤᱱ ᱮᱱ ᱠᱷᱟᱱ ᱜᱮ ᱱᱟᱦᱟᱜ ᱤᱥᱤᱱ ᱜᱚᱫᱚᱜᱼᱟ᱾ ᱟᱫᱚ ᱛᱟᱺᱜᱤᱭᱟᱵᱚᱱ, ᱱᱚᱣᱟ ᱢᱟᱹᱨᱠᱷᱩ ᱤᱥᱤᱱ ᱵᱷᱳᱨ ᱵᱚᱱ ᱛᱟᱺᱜᱤᱭᱟ᱾ ᱟᱨ ᱠᱩᱥᱤᱭᱟᱜ ᱜᱮᱭᱟ ᱯᱮ ᱱᱟᱦᱟᱜ, ᱟᱥᱟᱭᱮᱫ ᱟᱹᱧ᱾ ᱥᱩᱨ ᱠᱷᱚᱱᱤᱧ ᱫᱮᱠᱷᱟᱣ ᱧᱚᱜ ᱟᱠᱚᱣᱟ ᱵᱷᱤᱣᱟᱨᱥ ᱠᱚ ᱪᱮᱫ ᱞᱮᱠᱟ ᱵᱮᱱᱟᱣ ᱟᱠᱟᱱᱟ᱾ ᱱᱚᱜᱼᱚ ᱱᱚᱝᱠᱟ ᱤᱧᱟᱹᱜ ᱞᱮᱴᱚ᱾ ᱩᱱᱫᱤᱱ ᱵᱷᱤᱰᱤᱭᱳ ᱠᱚᱨᱮ ᱵᱟᱹᱧ ᱟᱹᱜᱩ ᱟᱠᱟᱫᱼᱟ᱾ ᱯᱩᱴᱠᱟᱹ ᱞᱮᱴᱚ ᱠᱚᱫᱚᱧ ᱟᱹᱜᱩ ᱟᱠᱟᱫ ᱜᱮᱭᱟ, ᱠᱤᱱᱛᱩ ᱱᱚᱣᱟ ᱪᱤᱠᱮᱱ ᱞᱮᱴᱚ ᱠᱚ ᱵᱟᱹᱧ ᱟᱹᱜᱩ ᱟᱠᱟᱫᱼᱟ, ᱢᱚᱴᱚᱱ ᱞᱮᱴᱚ ᱠᱚ ᱵᱟᱹᱧ ᱟᱹᱜᱩ ᱟᱠᱟᱫᱼᱟ᱾ ᱟᱞᱮ ᱫᱚ ᱢᱚᱴᱚᱱ ᱦᱚᱸᱞᱮ ᱞᱮᱴᱚᱭᱟ, ᱪᱤᱠᱮᱱ ᱦᱚᱸᱞᱮ ᱞᱮᱴᱚᱭ ᱜᱮᱭᱟ, ᱡᱚᱛᱚᱣᱟᱜ ᱜᱮᱞᱮ ᱞᱮᱴᱚᱭᱟ, ᱩᱞ ᱦᱚᱸᱞᱮ ᱞᱮᱴᱚᱭ ᱜᱮᱭᱟ᱾ ᱟᱫᱚ ᱵᱷᱤᱰᱤᱭᱳ ᱠᱚᱨᱮ ᱚᱱᱟ ᱠᱚ ᱵᱟᱹᱧ ᱟᱹᱜᱩ ᱟᱠᱟᱫᱼᱟ᱾ ᱡᱩᱫᱤ ᱯᱮ ᱧᱮᱞ ᱥᱟᱱᱟ ᱯᱮᱭᱟ, ᱮᱱᱠᱷᱟᱱ ᱫᱚ ᱠᱚᱢᱮᱱᱴ ᱛᱮ ᱞᱟᱹᱭᱟᱹᱧ ᱯᱮ, ᱮᱱᱠᱷᱟᱱ ᱫᱚ ᱵᱷᱤᱰᱤᱭᱳ ᱨᱤᱧ ᱟᱹᱜᱩ ᱟᱵᱚᱱᱟ ᱛᱟᱵᱚᱱ, ᱟᱨ ᱚᱱᱟ ᱠᱚᱦᱚᱸᱧ ᱫᱮᱠᱷᱟᱣ ᱧᱮᱞ ᱦᱚᱪᱚ ᱯᱮᱭᱟ, ᱫᱮᱠᱷᱟᱣ ᱟᱯᱮᱭᱟᱹᱧ᱾ ᱜᱟᱛᱮ ᱠᱚ, ᱱᱚᱜᱼᱚᱭ ᱧᱮᱞ ᱠᱮᱫ ᱜᱮᱭᱟ ᱯᱮ ᱪᱤᱠᱮᱱ ᱞᱮᱴᱚ, ᱫᱮᱥᱤ ᱥᱤᱢ ᱡᱤᱞ ᱨᱮᱱᱟᱜ ᱞᱮᱴᱚ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱮ ᱱᱟᱦᱟᱜ ᱞᱟᱹᱭᱟᱹᱧ ᱯᱮ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ ᱜᱟᱛᱮ ᱠᱚ᱾ ᱟᱨ ᱱᱤᱛᱚᱜ ᱫᱚ ᱯᱩᱨᱟᱹ ᱴᱮᱥᱴᱤ ᱴᱮᱥᱴᱤ᱾ ᱟᱨ ᱱᱤᱛᱚᱜ ᱫᱚ ᱜᱚᱨᱚᱢ ᱢᱚᱥᱞᱟ ᱵᱚᱱ ᱮᱨ ᱧᱚᱜᱟᱜᱼᱟ ᱢᱩᱪᱟᱹᱫ ᱨᱮ᱾ ᱜᱚᱨᱚᱢ ᱢᱚᱥᱞᱟᱧ ᱮᱢ ᱧᱚᱜᱟᱜ ᱠᱟᱱᱟ, ᱠᱟᱹᱡ ᱵᱟᱥᱱᱟ ᱞᱟᱹᱜᱤᱫ, ᱢᱟᱱᱮ ᱪᱮᱨᱦᱟ ᱵᱟᱥᱱᱟ ᱦᱤᱡᱩᱜᱼᱟ᱾ ᱟᱨ ᱱᱤᱛᱚᱜ ᱫᱚ ᱜᱮᱥ ᱥᱩᱭᱤᱪ ᱵᱚᱱ ᱵᱚᱱᱫᱟ᱾ ᱱᱚᱜᱼᱚᱭ ᱜᱷᱟᱱᱴᱟ ᱜᱷᱟᱱᱴᱟ ᱛᱮ ᱤᱥᱤᱱ ᱮᱱᱟ᱾ ᱢᱟ ᱛᱚᱵᱮ ᱜᱟᱛᱮ ᱠᱚ, ᱟᱨ ᱢᱤᱫᱴᱤᱡ ᱱᱟᱣᱟ ᱵᱷᱞᱚᱜ ᱨᱮ ᱱᱟᱦᱟᱜ ᱱᱮᱠᱥᱴ ᱵᱚᱱ ᱧᱟᱯᱟᱢᱟ᱾ ᱢᱟ ᱛᱚᱵᱮ, ᱵᱟᱭ᱾